ᱪᱟᱸᱫᱚ ᱵᱟᱨᱟᱵᱟᱨᱤ ᱟᱭᱳ ᱵᱟᱵᱟ ᱠᱚ ᱟᱨ ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱥᱟᱱᱟᱢ ᱠᱚᱴᱷᱮᱱ ᱤᱧᱟᱹᱜ ᱜᱚᱰ ᱟᱨ ᱡᱚᱦᱟᱨᱤᱧ ᱪᱟᱞ ᱠᱮᱜᱼᱟ᱾ ᱟᱯᱮ ᱯᱮ ᱧᱮᱞᱮᱫ ᱛᱟᱵᱚᱱᱟ ᱥᱟᱨᱟᱣᱱᱟ ᱴᱨᱟᱥᱴ ᱵᱷᱩᱵᱽᱱᱮᱥᱚᱨ ᱯᱟᱦᱴᱟ ᱠᱷᱚᱱᱟᱜ ᱩᱪᱷᱟᱹᱱᱚᱜ ᱠᱟᱱ ᱥᱟᱱᱛᱟᱲᱤ ᱞᱟᱭᱤᱵᱷ ᱤᱭᱩᱴᱤᱭᱩᱵᱽ ᱪᱮᱱᱮᱞ᱾ ᱢᱟᱨᱟᱝ ᱵᱩᱨᱩ ᱦᱤᱛ ᱵᱤᱱᱛᱤ, ᱱᱚᱣᱟ ᱦᱤᱛ ᱵᱤᱱᱛᱤ ᱫᱚᱠᱤᱱ ᱩᱪᱷᱟᱹᱱᱮᱜᱼᱟ ᱵᱚᱸᱜᱟ ᱛᱟᱞᱟ ᱟᱠᱟᱱ ᱢᱟᱱᱚᱛᱟᱱ ᱢᱚᱦᱟᱢᱟᱹᱱ ᱥᱩᱨᱟᱹᱭ ᱦᱮᱢᱵᱨᱚᱢ ᱜᱚᱢᱠᱮ ᱛᱟᱹᱠᱤᱱ᱾ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧ ᱛᱟᱵᱚᱱᱟ᱾ ᱟᱥᱟ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱥᱟᱶᱛᱮ ᱛᱟᱺᱜᱤ ᱛᱟᱦᱮᱱ ᱯᱮ ᱱᱚᱣᱟ ᱨᱮᱭᱟᱜ ᱛᱷᱚᱠ ᱠᱮ ᱛᱷᱚᱠ ᱡᱟᱦᱟᱸ ᱵᱤᱱᱛᱤ ᱨᱮᱭᱟᱜ ᱠᱟᱛᱷᱟ ᱵᱟᱲᱟᱭ ᱞᱟᱹᱜᱤᱫ ᱠᱷᱟᱱ ᱫᱚ ᱱᱚᱣᱟ ᱛᱷᱚᱠ ᱠᱮ ᱛᱷᱚᱠ ᱡᱟᱦᱟᱸ ᱵᱷᱤᱰᱤᱭᱳ ᱨᱮᱱᱟᱜ ᱞᱟᱫᱮᱜᱼᱟ, ᱚᱱᱟ ᱟᱸᱡᱚᱢ ᱛᱟᱵᱚᱱ ᱯᱮ᱾ ᱟᱫᱚ ᱱᱤᱛᱚᱜ ᱫᱚ ᱡᱮᱛᱮ ᱦᱚᱲ ᱠᱟᱹᱴᱤᱡ ᱛᱷᱤᱨ ᱛᱷᱟᱨ ᱧᱚᱜᱚᱜᱼᱟ ᱵᱚᱱ᱾ ᱫᱚ ᱧᱩᱛ ᱟᱨ ᱯᱷᱟᱝ ᱠᱟᱛᱮ ᱛᱟᱦᱮᱸ ᱠᱟᱱᱟᱭ᱾ ᱯᱷᱟᱝ ᱫᱚ ᱦᱩᱭᱩᱜ ᱠᱟᱱᱟ ᱱᱚᱜᱼᱚ ᱱᱚᱝᱠᱟ, ᱚᱱᱟ ᱯᱷᱟᱝ ᱫᱚ ᱱᱚᱜᱼᱚ ᱱᱚᱝᱠᱟ ᱪᱮᱛᱟᱛ ᱦᱚᱸ ᱵᱟᱹᱱᱩᱜ, ᱮᱠᱮᱱᱟᱜ ᱟᱨ ᱧᱩᱛ᱾ ᱢᱟᱨᱟᱝ ᱵᱩᱨᱩᱣᱟᱜ ᱨᱩᱯ ᱫᱚ ᱮᱛᱚᱦᱚᱵ ᱨᱮᱫᱚ ᱱᱚᱣᱟ ᱛᱟᱦᱮᱸ ᱠᱟᱱᱟ ᱡᱮ ᱧᱩᱛ ᱟᱨ ᱯᱷᱟᱝ ᱠᱟᱛᱮ ᱜᱮ ᱩᱱᱤ ᱫᱚᱭ ᱛᱟᱦᱮᱸ ᱠᱟᱱᱟ, ᱟᱨ ᱚᱱᱟ ᱫᱚ ᱛᱚᱢ ᱠᱟᱛᱮ ᱛᱟᱦᱮᱸ ᱠᱟᱱᱟᱭ᱾ ᱛᱚᱢ ᱫᱚ ᱱᱚᱣᱟ ᱜᱮ, ᱛᱷᱤᱨ ᱟᱠᱟᱱ ᱠᱷᱟᱱ, ᱛᱚᱢ ᱞᱮᱱᱠᱷᱟᱱ ᱫᱚᱢ ᱛᱷᱤᱨ ᱠᱚᱜ ᱠᱷᱟᱱ ᱫᱚ, ᱟᱫᱚ ᱚᱱᱟ ᱫᱚ ᱢᱮᱱᱟᱢ ᱞᱮᱠᱟ ᱥᱮ ᱵᱟᱹᱱᱩᱜ ᱢᱮ ᱞᱮᱠᱟ ᱚᱱᱠᱟ ᱦᱚᱸ ᱵᱩᱡᱷᱟᱹᱜ ᱜᱮᱭᱟ᱾ ᱟᱫᱚ ᱟᱵᱚ ᱦᱚᱸᱵᱚ ᱛᱷᱤᱨ ᱠᱚᱜ ᱠᱷᱟᱱ ᱫᱚ ᱟᱫᱚ ᱢᱮᱱᱟᱜ ᱵᱚᱱᱟ ᱥᱮ ᱵᱟᱹᱱᱩᱜ ᱵᱚᱱᱟ, ᱚᱱᱟᱛᱮ ᱵᱟᱵᱚ ᱵᱩᱡᱷᱟᱹᱣ ᱫᱟᱲᱮᱭᱟᱜᱼᱟ᱾ ᱛᱚ ᱚᱱᱟ ᱤᱫᱤ ᱠᱟᱛᱮ ᱢᱟᱨᱟᱝ ᱵᱩᱨᱩ ᱟᱡᱟᱜ ᱥᱟᱱᱟᱭ ᱢᱮᱱ ᱠᱮᱜᱼᱟ, ᱛᱚ ᱤᱧ ᱫᱚ ᱧᱩᱛ ᱟᱨ ᱯᱷᱟᱝ ᱠᱟᱛᱮ ᱱᱚᱝᱠᱟ ᱛᱤᱱᱟᱹᱜ ᱫᱤᱱᱤᱧ ᱛᱟᱦᱮᱱᱟ, ᱛᱤᱱᱟᱹᱜ ᱡᱩᱜᱽ ᱡᱩᱜᱽ ᱤᱧ ᱛᱟᱦᱮᱱᱟ, ᱱᱚᱣᱟ ᱠᱚᱫᱚ ᱪᱮᱫ ᱦᱚᱸ ᱵᱟᱝ ᱛᱟᱦᱮᱱᱟ, ᱮᱠᱮᱱ ᱥᱟᱭᱫᱟᱝ ᱜᱮ ᱛᱟᱦᱮᱸ ᱠᱟᱱᱟ, ᱚᱠᱟ ᱜᱮ ᱯᱷᱟᱝ ᱟᱨ ᱧᱩᱛ ᱠᱟᱛᱮ ᱜᱮ ᱛᱟᱦᱮᱸᱭᱟ᱾ ᱟᱫᱚ ᱚᱱᱟ ᱜᱮ ᱢᱮᱱᱮᱜᱼᱟᱭ, ᱤᱧ ᱢᱟᱧ ᱚᱝ ᱠᱟᱱ, ᱚᱝ ᱫᱟᱲᱮ ᱠᱟᱱᱟ, ᱯᱷᱟᱝ ᱟᱨ ᱧᱩᱛ ᱠᱟᱛᱮ ᱛᱤᱱᱟᱹᱜ ᱤᱧ ᱛᱟᱦᱮᱱᱟ? ᱛᱚ ᱤᱧ ᱢᱟᱧ ᱚᱝ ᱠᱟᱱ, ᱚᱝ ᱫᱚ ᱱᱚᱝᱠᱟᱱᱟᱜ ᱫᱟᱲᱮ ᱠᱟᱱᱟ, ᱚᱝ ᱞᱮᱠᱷᱟᱱ ᱤᱬᱤᱡᱚᱜᱼᱟ ᱟᱨ ᱚᱝ ᱞᱮᱠᱷᱟᱱ ᱡᱩᱞᱩᱜᱼᱟ᱾ ᱚᱝ ᱫᱟᱲᱮ ᱫᱚ ᱱᱚᱣᱟ ᱫᱚ ᱵᱟᱝ ᱠᱟᱱᱟ, ᱥᱮ ᱡᱟᱦᱟᱸᱭ ᱠᱚ ᱢᱮᱱᱟ ᱡᱮ ᱵᱨᱚᱦᱢᱟ, ᱵᱤᱥᱱᱩ, ᱢᱚᱦᱮᱥᱚᱨ, ᱱᱩᱠᱩ ᱠᱚ ᱢᱤᱫ ᱞᱮᱱᱠᱷᱟᱱ ᱚᱝ ᱠᱚ ᱢᱮᱛᱟᱜᱼᱟ᱾ ᱫᱚ ᱚᱱᱟ ᱫᱚ ᱵᱟᱝᱟ᱾ ᱟᱵᱚ ᱫᱚ ᱢᱤᱫᱴᱟᱝ ᱚᱝ ᱞᱮᱠᱟᱱ, ᱢᱤᱫᱴᱟᱝ ᱪᱩᱞᱦᱟᱹ ᱨᱮ ᱠᱟᱴ ᱨᱮ ᱥᱮᱸᱜᱮᱞ ᱤᱬᱤᱡᱚᱜ ᱠᱟᱱᱟ, ᱚᱸᱰᱮ ᱵᱚ ᱚᱝ ᱞᱮᱠᱷᱟᱱ ᱫᱚ ᱚᱸᱰᱮ ᱫᱚ ᱚᱱᱟ ᱫᱚ ᱡᱩᱞ ᱜᱚᱫᱚᱜᱼᱟ᱾ ᱢᱤᱫ ᱦᱚᱲᱮ ᱨᱩᱣᱟᱹᱜ ᱠᱟᱱᱟ, ᱩᱱᱤ ᱱᱮᱜᱮ ᱜᱩᱡᱩᱜ ᱞᱟᱹᱜᱤᱫ ᱮ, ᱚᱸᱰᱮ ᱵᱚ ᱚᱝ ᱜᱚᱫ ᱠᱮᱫᱮ ᱠᱷᱟᱱ ᱫᱚ ᱩᱱᱤ ᱫᱚᱭ ᱵᱟᱧᱪᱟᱣᱟ᱾ ᱛᱚ ᱟᱵᱚᱣᱟᱜ ᱢᱮᱱᱟᱜᱼᱟ, ᱚᱱᱟ ᱫᱚ ᱢᱟᱨᱟᱝ ᱵᱩᱨᱩᱣᱟᱜ ᱫᱟᱲᱮ ᱫᱚ, ᱚᱱᱟ ᱫᱚ ᱚᱝ ᱠᱟᱛᱮ ᱜᱮ ᱛᱟᱦᱮᱸ ᱠᱟᱱᱟᱭ᱾ ᱚᱱᱟ ᱫᱚ ᱯᱷᱟᱝ ᱠᱟᱛᱮ ᱟᱨ ᱧᱩᱛ ᱠᱟᱛᱮ ᱟᱡ ᱮ ᱛᱟᱦᱮᱸ ᱠᱟᱱᱟ, ᱟᱨ ᱚᱸᱰᱮ ᱫᱚ ᱫᱟᱲᱮ ᱛᱟᱭ ᱫᱚ ᱛᱟᱦᱮᱸ ᱠᱟᱱᱟ ᱚᱝ ᱠᱟᱛᱮ ᱫᱟᱲᱮ᱾ ᱟᱫᱚ ᱢᱟᱨᱟᱝ ᱵᱩᱨᱩ ᱚᱱᱟ ᱠᱟᱛᱷᱟ ᱜᱮ ᱢᱮᱱ ᱠᱮᱜᱼᱟᱭ, ᱛᱚᱛᱚᱢ ᱠᱟᱛᱮ ᱤᱧ ᱫᱚ ᱛᱤᱱᱟᱹᱜ ᱫᱤᱱᱤᱧ ᱛᱟᱦᱮᱱᱟ? ᱚᱝ ᱟᱨ ᱧᱩᱛ ᱫᱚ ᱱᱤᱛ ᱫᱚ ᱤᱧ ᱫᱚᱧ ᱞᱚᱠᱟ ᱦᱮᱞᱠᱟᱣ ᱠᱤᱱᱟ᱾ ᱟᱨ ᱩᱱᱠᱤᱱ ᱵᱟᱹᱠᱤᱱ ᱞᱚᱠᱟ ᱦᱮᱞᱠᱟᱣ ᱞᱮᱱᱠᱷᱟᱱ ᱟᱫᱚ ᱤᱧ ᱵᱟᱹᱱᱩᱜ ᱤᱧ ᱞᱮᱠᱟ ᱜᱤᱧ ᱵᱩᱡᱷᱟᱹᱣᱮᱜᱼᱟ᱾ ᱤᱧ ᱢᱟ, ᱤᱧ ᱦᱚᱸ ᱵᱟᱹᱱᱩᱜ ᱞᱮᱠᱟ ᱤᱧ ᱜᱤᱧ ᱟᱹᱭᱠᱟᱹᱣᱮᱜᱼᱟ᱾ ᱯᱷᱟᱝ ᱟᱨ ᱧᱩᱛ ᱱᱤᱛᱤᱧ ᱞᱚᱠᱟ ᱦᱮᱞᱠᱟᱣ ᱛᱤᱧᱟ᱾ ᱟᱨ ᱯᱷᱟᱝ ᱟᱨ ᱧᱩᱛ ᱢᱟᱹᱠᱤᱱ ᱞᱚᱠᱟ ᱦᱮᱞᱠᱟᱣ ᱮᱱᱟ ᱞᱮᱱᱠᱷᱟᱱ ᱚᱝ ᱫᱟᱲᱮ ᱠᱟᱛᱮ ᱤᱧ ᱫᱚ ᱚᱸᱰᱮ ᱜᱤᱧ ᱛᱟᱦᱮᱱᱟ᱾ ᱟᱫᱚ ᱱᱩᱠᱤᱱ ᱠᱤᱱ ᱞᱚᱠᱟ ᱦᱮᱞᱠᱟᱣ ᱞᱮᱱᱠᱷᱟᱱ, ᱚᱱᱟ ᱯᱷᱟᱝ ᱟᱨ ᱧᱩᱛ ᱠᱟᱛᱮ ᱡᱟᱦᱟᱸ, ᱚᱱᱟ ᱢᱟ ᱵᱟᱨᱭᱟ ᱨᱚᱲ ᱚᱰᱚᱠ ᱟᱠᱟᱱᱟ, ᱯᱷᱟᱝ ᱟᱨ ᱧᱩᱛ᱾ ᱟᱫᱚ ᱚᱱᱟᱜᱤᱧ ᱞᱚᱠᱟ ᱦᱮᱞᱠᱟᱣ ᱞᱮᱱᱠᱷᱟᱱ, ᱟᱫᱚ ᱤᱧ ᱫᱚ ᱚᱸᱰᱮ ᱚᱝ ᱠᱟᱛᱮ ᱚᱸᱰᱮ ᱜᱤᱧ ᱛᱟᱦᱮᱱᱟ ᱩᱱ ᱤᱱᱟᱹ ᱚᱠᱛᱚ ᱫᱚ᱾ ᱟᱫᱚ ᱚᱸᱰᱮ ᱠᱷᱚᱱ ᱢᱟᱥᱮ ᱵᱟᱹᱵᱩ ᱠᱚ ᱛᱟᱭᱚᱢ᱾ ᱚᱸᱰᱮ ᱠᱷᱚᱱ ᱟᱫᱚ ᱱᱚᱰᱮ ᱫᱚ ᱠᱟᱹᱨ ᱫᱚ ᱱᱚᱝᱠᱟᱱᱟᱜ ᱠᱟᱱᱟ ᱡᱮ ᱚᱸᱰᱮ ᱤᱧ ᱫᱚ ᱵᱩᱨᱩ ᱠᱟᱛᱮ ᱜᱤᱧ ᱠᱟᱹᱢᱤᱭᱟ᱾ ᱵᱩᱨᱩ ᱫᱚ ᱱᱚᱝᱠᱟᱱᱟᱜ ᱠᱟᱱᱟ, ᱱᱚᱰᱮ ᱫᱚ ᱩᱥᱩᱞ ᱵᱩᱨᱩ ᱠᱟᱛᱷᱟ ᱫᱚ ᱵᱟᱝ ᱢᱮᱱᱚᱜᱚᱜ ᱠᱟᱱᱟ᱾ ᱡᱟᱦᱟᱸ ᱠᱚ ᱢᱮᱛᱟᱜ ᱠᱟᱱᱟ, ᱚᱱᱟ ᱫᱚ ᱵᱚᱨᱚ ᱢᱮᱱ ᱞᱮᱠᱷᱟᱱ ᱫᱚ ᱥᱤᱢ ᱵᱚᱨᱚ, ᱜᱮᱰᱮ ᱵᱚᱨᱚ, ᱦᱚᱲ ᱵᱚᱨᱚ, ᱵᱤᱧ ᱵᱚᱨᱚ, ᱥᱟᱱᱟᱢ ᱠᱚᱣᱟᱜ ᱢᱤᱫᱴᱟᱝ ᱵᱚᱨᱚ ᱢᱮᱱᱟᱜᱼᱟ᱾ ᱚᱱᱟ ᱫᱚ ᱵᱚᱨᱚ ᱛᱟᱦᱮᱸ ᱠᱟᱛᱮ ᱜᱮ ᱚᱸᱰᱮ ᱠᱷᱚᱱ ᱜᱮ ᱚᱱᱟ ᱫᱚᱭ ᱠᱟᱹᱨᱮᱜᱼᱟ, ᱚᱱᱟ ᱫᱚ ᱢᱤᱫ ᱞᱮᱛᱟᱲ ᱦᱤᱡᱩᱜ ᱠᱟᱱᱟᱭ, ᱥᱮᱱᱚᱜ ᱠᱟᱱᱟ᱾ ᱚᱱᱟ ᱵᱚᱨᱚ ᱵᱟᱝᱠᱷᱟᱱ ᱫᱚ ᱚᱠᱟ ᱦᱚᱸ ᱵᱟᱝ ᱠᱟᱹᱢᱤ ᱫᱟᱲᱮᱭᱟᱜᱼᱟ᱾ ᱚᱱᱟ ᱛᱮᱜᱮ ᱢᱟᱨᱟᱝ ᱵᱩᱨᱩ ᱛᱤᱠᱤᱱ ᱫᱚᱠᱤᱱ ᱢᱮᱱ ᱠᱮᱜᱼᱟ, ᱤᱧ ᱫᱚ ᱱᱟᱦᱟᱜ ᱠᱟᱹᱨ ᱜᱤᱧ ᱠᱟᱨᱟ᱾ ᱠᱟᱨ ᱫᱚ ᱱᱚᱣᱟ ᱜᱮᱵᱚ ᱢᱮᱛᱟᱜ ᱠᱟᱱᱟ, ᱠᱟᱨ ᱫᱚ ᱢᱤᱫᱴᱟᱝ ᱡᱤᱱᱤᱥ᱾ ᱢᱮᱱ ᱠᱟᱜ ᱢᱮ, ᱚᱱᱟ ᱠᱟᱨ ᱩᱴᱷᱟᱹᱣᱤᱡ ᱜᱮ ᱦᱩᱭᱩᱜ ᱠᱟᱱᱟᱭ ᱠᱟᱹᱨᱣᱟᱹ᱾ ᱡᱤᱣᱤ ᱛᱟᱦᱮᱱ ᱵᱷᱳᱨ ᱫᱚ ᱩᱱᱤ ᱫᱚᱵᱚ ᱢᱮᱛᱟᱭ ᱠᱟᱱᱟ ᱦᱚᱲ, ᱟᱨ ᱩᱱᱤ ᱜᱚᱡ ᱮᱱ ᱠᱷᱟᱱ ᱫᱚ ᱚᱱᱟ ᱮᱠᱮᱱᱟᱜ ᱡᱟᱦᱟᱸ ᱜᱮ ᱫᱤᱠᱩ ᱛᱮᱫᱚ ᱠᱚ ᱢᱮᱱ ᱞᱮᱠᱷᱟᱱ ᱚᱱᱟ ᱫᱚ ᱰᱮᱰ ᱵᱚᱰᱤ ᱵᱚ ᱢᱮᱛᱟᱜ ᱠᱟᱱᱟ, ᱚᱱᱟ ᱫᱚ ᱠᱟᱨ᱾ ᱚᱱᱟ ᱛᱮᱜᱮ ᱠᱟᱨ ᱩᱴᱷᱟᱹᱣᱤᱡ ᱵᱚ ᱧᱟᱢᱮᱭᱟ, ᱚᱱᱟ ᱜᱮ ᱠᱟᱨ᱾ ᱟᱨ ᱚᱱᱟ ᱞᱟᱹᱜᱤᱫ ᱛᱮ ᱚᱠᱚᱭᱮ ᱨᱟᱜᱟ, ᱚᱠᱚᱭ ᱚᱱᱟ ᱩᱴᱷᱟᱹᱣ ᱞᱟᱹᱜᱤᱫ ᱛᱮ ᱨᱟᱜᱟᱭ, ᱩᱱᱤ ᱫᱚ ᱠᱟᱨᱟᱡᱽ, ᱟᱨ ᱵᱟᱝ ᱩᱱᱤ ᱫᱚ ᱦᱩᱭᱩᱜ ᱠᱟᱱᱟᱭ ᱡᱚᱢᱨᱟᱡᱽ᱾ ᱚᱱᱟ ᱠᱟᱨ ᱞᱟᱹᱜᱤᱫ ᱚᱠᱚᱭᱮ ᱨᱟᱡᱟ, ᱩᱱᱤ ᱫᱚᱵᱚ ᱢᱮᱱᱟ ᱠᱟᱨᱟᱡᱽ ᱮᱱᱟ ᱠᱚ ᱛᱮᱦᱮᱧ᱾ ᱚᱱᱟ ᱡᱮ ᱠᱟᱨ, ᱛᱚ ᱤᱧ ᱜᱮ ᱤᱧᱟᱹᱜ ᱠᱟᱹᱨ ᱜᱮ ᱚᱱᱟ ᱚᱠᱟ ᱱᱟᱦᱟᱜ ᱤᱧ ᱠᱟᱹᱢᱤᱭᱟ, ᱚᱱᱟ ᱜᱤᱧ ᱠᱟᱨᱟ, ᱢᱤᱢᱤᱫᱴᱟᱝ ᱤᱧ ᱛᱮᱭᱟᱨᱟ᱾ ᱚᱱᱟ ᱠᱟᱛᱷᱟ ᱢᱟᱨᱟᱝ ᱵᱩᱨᱩ ᱛᱤᱠᱤᱱ ᱠᱤᱱ ᱢᱮᱱ ᱠᱮᱜᱼᱟ᱾ ᱯᱷᱟᱝ ᱟᱨ ᱧᱩᱛ ᱢᱟᱠᱤᱱ ᱞᱚᱠᱟ ᱦᱮᱞᱠᱟᱣ ᱞᱮᱱᱠᱷᱟᱱ, ᱞᱚᱠᱟ ᱦᱮᱞᱠᱟᱣ ᱮᱱᱟ, ᱡᱚᱡᱚᱢ ᱠᱷᱚᱱ ᱞᱮᱸᱜᱟ ᱛᱮᱠᱤᱱ ᱟᱹᱪᱩᱨ ᱵᱤᱦᱩᱨ ᱮᱱᱟ᱾ ᱟᱫᱚ ᱛᱟᱭᱚᱢ ᱚᱱᱟ ᱛᱮᱜᱮ ᱩᱱᱠᱤᱱ ᱫᱚ ᱛᱟᱭᱚᱢ ᱚᱝ ᱫᱟᱲᱮ ᱛᱮᱜᱮ, ᱢᱟᱨᱟᱝ ᱵᱩᱨᱩ ᱟᱡ ᱚᱝ ᱫᱟᱲᱮ ᱛᱮᱜᱮ ᱩᱱᱠᱤᱱ ᱫᱚ ᱛᱟᱭᱚᱢ ᱫᱚᱠᱤᱱ ᱞᱚᱠᱟ ᱦᱮᱞᱠᱟᱣ ᱮᱱᱟ᱾ ᱡᱮᱢᱚᱱ ᱠᱤᱱ ᱦᱮᱞᱠᱟᱣ ᱮᱱᱟ, ᱩᱱᱠᱤᱱ ᱫᱚᱠᱤᱱ ᱟᱹᱪᱩᱨ ᱵᱤᱦᱩᱨ ᱮᱱᱟ᱾ ᱪᱮᱫ ᱞᱮᱠᱟ ᱠᱤᱱ ᱟᱹᱪᱩᱨ ᱵᱤᱦᱩᱨ ᱮᱱᱟ? ᱵᱟᱝ ᱠᱟᱛᱷᱟᱱ ᱡᱚᱡᱚᱢ ᱠᱷᱚᱱ ᱞᱮᱸᱜᱟ ᱛᱮ᱾ ᱱᱤᱛ ᱫᱚ ᱟᱫᱚ ᱚᱱᱠᱟ ᱜᱮᱵᱚ ᱪᱟᱞᱟᱜ ᱠᱟᱱᱟ᱾ ᱡᱟᱦᱟᱸ ᱥᱮᱫ ᱨᱮ ᱛᱤᱱ ᱡᱚᱦᱚᱜ ᱵᱚ ᱪᱟᱞᱟᱜᱼᱟ, ᱢᱟᱲᱟᱝ ᱜᱷᱟᱹᱴᱤ ᱵᱚ ᱪᱟᱞᱟᱜ ᱨᱮᱦᱚᱸ, ᱦᱟᱴᱟᱜ ᱦᱮᱨᱢᱮᱫᱤᱡ ᱨᱮᱦᱚᱸ ᱩᱱᱤ ᱫᱚ ᱡᱚᱡᱚᱢ ᱠᱷᱚᱱ ᱞᱮᱸᱜᱟ ᱛᱮ ᱟᱹᱪᱩᱨᱚᱜ ᱠᱟᱱᱟᱭ᱾ ᱟᱨ ᱚᱸᱰᱮ ᱠᱷᱚᱱ ᱟᱵᱚ ᱡᱟᱦᱮᱨ ᱨᱮᱦᱚᱸ ᱚᱱᱠᱟ ᱜᱮ ᱩᱱᱠᱤᱱ ᱫᱚ ᱟᱹᱪᱩᱨ ᱟᱠᱟ ᱜᱮᱠᱤᱱ ᱛᱟᱦᱮᱸ ᱠᱟᱱᱟ᱾ ᱟᱨᱦᱚᱸ ᱚᱸᱰᱮ ᱠᱷᱚᱱ ᱢᱮᱱ ᱠᱟᱜ ᱢᱮ ᱦᱚᱭ ᱵᱟᱹᱨᱰᱩ ᱦᱚᱸ ᱚᱱᱟ ᱦᱚᱸ ᱡᱚᱡᱚᱢ ᱠᱷᱚᱱ ᱞᱮᱸᱜᱟ ᱛᱮᱜᱮ ᱚᱱᱟ ᱫᱚ ᱟᱹᱪᱩᱨ ᱟᱠᱟ ᱜᱮ ᱛᱟᱦᱮᱱ ᱠᱟᱱᱟ᱾ ᱛᱚ ᱚᱱᱠᱟ ᱜᱮ ᱚᱱᱟ ᱫᱚ ᱯᱷᱟᱝ ᱟᱨ ᱧᱩᱛ ᱫᱚ ᱩᱱᱠᱤᱱ ᱫᱚᱠᱤᱱ ᱞᱚᱠᱟ ᱦᱮᱞᱠᱟᱣ ᱮᱱᱟ᱾ ᱟᱹᱪᱩᱨ ᱵᱤᱦᱩᱨ ᱠᱟᱛᱮ ᱦᱚᱸ, ᱟᱨ ᱯᱷᱟᱝ ᱟᱨ ᱧᱩᱛ ᱢᱟᱠᱤᱱ ᱞᱚᱠᱟ ᱦᱮᱞᱠᱟᱣ ᱮᱱᱟ, ᱡᱚᱡᱚᱢ ᱠᱷᱚᱱ ᱞᱮᱸᱜᱟ ᱛᱮᱠᱤᱱ ᱟᱹᱪᱩᱨ ᱵᱤᱦᱩᱨ ᱮᱱᱟ᱾ ᱟᱹᱪᱩᱨ ᱵᱤᱦᱩᱨ ᱠᱟᱛᱮ, ᱦᱚᱸ, ᱢᱟᱥᱮ ᱚᱸᱰᱮ ᱠᱷᱚᱱ ᱟᱹᱪᱩᱨ ᱵᱤᱦᱩᱨ᱾ ᱛᱟᱭᱱᱚᱢ ᱫᱚ ᱚᱱᱟ ᱫᱚ ᱛᱟᱹᱠᱤᱡ ᱛᱟᱹᱯᱟᱹᱠᱤᱡ ᱮᱱᱟ ᱠᱤᱱ᱾ ᱟᱫᱚ ᱚᱱᱟ ᱫᱚ ᱥᱮᱸᱜᱮᱞ ᱜᱮ ᱚᱸᱰᱮ ᱠᱷᱚᱱ ᱫᱚ ᱛᱟᱭᱚᱢ ᱫᱚ ᱩᱴᱷᱟᱹᱣ ᱮᱱᱟ᱾ ᱛᱚ ᱚᱱᱮ ᱡᱟᱦᱟᱱᱟᱜ ᱥᱮᱸᱜᱮᱞ ᱠᱟᱴ ᱵᱚ ᱜᱟᱥᱟᱣ ᱞᱮᱠᱷᱟᱱ ᱡᱮᱢᱛᱤ ᱚᱱᱟ ᱜᱩᱸᱰᱟᱹ ᱛᱮᱫ ᱤᱡ ᱚᱰᱚᱠᱚᱜᱼᱟ, ᱚᱱᱠᱟ ᱜᱮ ᱚᱸᱰᱮ ᱠᱷᱚᱱ ᱫᱚ ᱜᱟᱹᱥ ᱞᱮ ᱚᱰᱚᱠ ᱮᱱᱟ᱾ ᱩᱱ ᱥᱚᱠᱛᱚ ᱠᱤᱱ ᱜᱟᱥᱟᱣ ᱞᱮᱱᱟ, ᱚᱸᱰᱮ ᱠᱷᱚᱱ ᱫᱚ ᱜᱟᱹᱥ ᱞᱮ ᱥᱤᱨᱤᱡᱽ ᱮᱱᱟ᱾ ᱚᱱᱟ ᱦᱚᱸ ᱟᱹᱪᱩᱨ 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 ᱛᱟᱭᱚᱢ ᱫᱚ ᱟᱹᱰᱤᱜᱟᱱ ᱜᱮ ᱚᱸᱰᱮ ᱠᱷᱚᱱ ᱤᱯᱤᱞ ᱠᱚ, ᱮᱸᱜᱮᱞ ᱠᱚ, ᱮᱢᱟᱱ ᱠᱚᱠᱚ ᱥᱤᱨᱤᱡᱽ ᱮᱱᱟ᱾ ᱚᱱᱟ ᱛᱟᱞᱟᱨᱮ ᱚᱠᱟ ᱦᱟᱢᱟᱞ ᱜᱮ ᱛᱟᱦᱮᱸᱭᱮᱱᱟ, ᱚᱱᱟ ᱫᱚ ᱥᱤᱧ ᱮ ᱛᱟᱦᱮᱸᱭᱮᱱᱟ᱾ ᱟᱨ ᱚᱠᱟ ᱜᱮ ᱛᱚᱣᱟ ᱫᱟᱦᱮ ᱛᱟᱦᱮᱸ ᱠᱟᱱᱟ, ᱢᱮᱥᱟ ᱠᱟᱛᱮ ᱛᱟᱦᱮᱸ ᱠᱟᱱᱟ, ᱚᱱᱟ ᱫᱚ ᱱᱟᱦᱟᱜ ᱱᱤᱛ ᱫᱷᱟᱹᱨᱛᱤ ᱞᱮᱠᱟ ᱜᱮ ᱛᱟᱦᱮᱸ ᱠᱟᱱᱟ, ᱫᱟᱜ ᱢᱮᱥᱟ᱾ ᱟᱨ ᱚᱠᱟ ᱫᱚ ᱟᱨᱦᱚᱸ ᱫᱷᱟᱹᱨᱛᱤ ᱵᱮᱣ ᱨᱮ ᱚᱠᱟ ᱟᱨᱦᱚᱸ ᱟᱹᱪᱩᱨᱚᱜ ᱠᱟᱱᱟ ᱩᱱᱠᱩ ᱨᱟᱣᱟᱞ ᱠᱚᱫᱚ, ᱚᱱᱟ ᱫᱚ ᱱᱟᱦᱟᱜ ᱱᱤᱛ ᱫᱚᱵᱚ ᱢᱮᱱᱮᱜᱼᱟ ᱪᱟᱸᱫᱚ᱾ ᱟᱨᱦᱚᱸ ᱤᱯᱤᱞ ᱠᱚ ᱮᱸᱜᱮᱞ ᱠᱚᱫᱚ ᱚᱸᱰᱮ ᱜᱮᱠᱚ ᱥᱤᱨᱤᱡᱽ ᱮᱱᱟ᱾ ᱱᱚᱣᱟ ᱫᱚ ᱜᱩᱨᱩ ᱜᱚᱢᱠᱮ ᱛᱟᱹᱠᱤᱱ ᱟᱹᱠᱤᱱ ᱦᱤᱛᱟᱹᱞ ᱯᱚᱛᱚᱵ ᱨᱮᱠᱤᱱ ᱚᱞ ᱟᱠᱟᱜᱼᱟ᱾ ᱚᱱᱟ ᱠᱟᱛᱷᱟ ᱜᱮ ᱱᱚᱰᱮ ᱵᱚ ᱵᱤᱥᱲᱤᱭᱮᱫᱟ᱾ ᱟᱫᱚ ᱫᱷᱟᱹᱨᱛᱤ ᱥᱤᱧ ᱧᱤᱫᱟᱹ ᱪᱟᱸᱫᱚ ᱤᱧ ᱜᱤᱧ ᱥᱤᱨᱤᱡᱽ ᱞᱮᱱ, ᱪᱟᱠᱷᱟ ᱛᱩᱱᱩᱢ ᱠᱟᱛᱮ ᱥᱤᱨᱤᱡᱽ ᱵᱟᱝᱠᱷᱟᱱ ᱨᱟᱹᱯᱩᱫᱟᱹᱧ᱾ ᱟᱨᱦᱚᱸ ᱚᱱᱟ ᱢᱟᱨᱟᱝ ᱵᱩᱨᱩᱭ ᱢᱮᱱᱮᱜᱼᱟ, ᱱᱚᱣᱟ ᱠᱚᱫᱚ ᱤᱧ ᱜᱤᱧ ᱥᱤᱨᱤᱡᱽ ᱟᱠᱟᱜᱼᱟ ᱟᱨ ᱤᱧ ᱜᱤᱧ ᱥᱤᱨᱤᱡᱽ ᱟᱠᱟᱱᱟ᱾ ᱟᱨ ᱚᱱᱟᱧ ᱧᱮᱞᱟ, ᱪᱟᱠᱷᱟ ᱛᱩᱱᱩᱢᱟᱹᱧ, ᱢᱟᱲᱟᱝ ᱛᱤᱱᱟᱹᱜ ᱪᱚ ᱱᱚᱝᱠᱟᱧ ᱨᱟᱹᱯᱩᱫ ᱞᱮᱜᱼᱟ, ᱟᱨᱦᱚᱸ ᱱᱚᱝᱠᱟᱧ ᱥᱤᱨᱤᱡᱽ ᱟᱠᱟᱜᱼᱟ, ᱟᱨᱦᱚᱸ ᱞᱟᱹᱠᱛᱤᱜ ᱠᱷᱟᱱ ᱫᱚ, ᱚᱱᱟ ᱵᱟᱝ ᱥᱟᱦᱟᱣ ᱠᱷᱟᱱ ᱫᱚ ᱟᱨᱦᱚᱸ ᱚᱱᱟ ᱥᱤᱨᱤᱡᱽ ᱫᱚ ᱤᱧ ᱫᱚᱧ ᱨᱟᱹᱯᱩᱫ ᱨᱩᱣᱟᱹᱲᱟ᱾ ᱱᱚᱣᱟ ᱠᱟᱛᱷᱟ ᱢᱟᱨᱟᱝ ᱵᱩᱨᱩ ᱛᱤᱠᱤᱱ ᱟᱡᱟᱜ ᱩᱭᱦᱟᱹᱨ ᱨᱮᱠᱤᱱ ᱢᱮᱱ ᱟᱠᱟᱜᱼᱟ᱾ ᱟᱫᱚ ᱚᱸᱰᱮ ᱠᱷᱚᱱ ᱫᱚᱦᱲᱟ ᱛᱮ ᱡᱚᱦᱟᱨ ᱜᱮ ᱥᱟᱱᱟᱢ ᱠᱚ᱾ ᱢᱟ ᱛᱚᱵᱮ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱡᱩᱫᱤ ᱯᱮ ᱠᱩᱥᱤᱭᱟᱫᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱦᱚᱸ ᱛᱟᱵᱚᱱ ᱯᱮ᱾ ᱥᱟᱶᱛᱮ ᱡᱩᱫᱤ ᱟᱨᱦᱚᱸ ᱵᱟᱹᱲᱛᱤ ᱯᱮ ᱠᱩᱥᱤᱭᱟᱫᱼᱟ ᱟᱞᱮ ᱥᱟᱞᱟᱜ ᱟᱞᱮᱭᱟᱜ ᱵᱷᱤᱰᱤᱭᱳ, ᱮᱱᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ᱾